ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱤᱧ ᱜᱮ ᱦᱚᱯᱚᱱᱟ ᱥᱚᱨᱮᱱ, ᱟᱯᱮ ᱯᱮ ᱧᱮᱞᱮᱫ ᱠᱟᱱ ᱥᱟᱱᱛᱷᱟᱞᱤ ᱵᱮᱜᱚᱨ ᱚᱯᱷᱤᱥᱤᱭᱟᱞ᱾ ᱛᱤᱦᱤᱧ ᱫᱚ ᱦᱤᱡᱩᱜ ᱠᱟᱱ ᱯᱮᱭᱟ ᱵᱷᱤᱰᱤᱭᱳ ᱵᱟᱨᱮ ᱛᱮᱵᱚᱱ ᱜᱟᱞᱢᱟᱨᱟᱜᱼᱟ᱾ ᱟᱨ ᱱᱚᱣᱟ ᱵᱷᱤᱰᱤᱭᱳ ᱫᱚ ᱚᱠᱟ ᱠᱚᱨᱮ ᱟᱯᱞᱳᱰᱚᱜᱼᱟ ᱟᱨ ᱚᱠᱟᱴᱟᱜ ᱪᱮᱱᱮᱞ ᱨᱮ ᱟᱯᱞᱳᱰᱚᱜᱼᱟ, ᱟᱨ ᱥᱮ ᱚᱠᱚᱭ ᱠᱚ ᱟᱨᱴᱤᱥᱴ ᱞᱮᱠᱟ ᱟᱨ ᱰᱟᱭᱨᱮᱠᱴᱚᱨ ᱟᱨ ᱦᱮᱸ, ᱟᱨ ᱱᱟᱣᱟ ᱯᱮᱲᱟ ᱯᱮ ᱧᱮᱞᱮᱫ ᱠᱟᱱ ᱠᱷᱟᱡ ᱱᱤᱭᱟᱹ ᱵᱷᱤᱰᱤᱭᱳ ᱠᱚ ᱡᱟᱹᱨᱩᱲ ᱥᱟᱵᱥᱠᱨᱟᱭᱤᱵ ᱛᱟᱵᱚᱱ ᱯᱮ ᱟᱨ ᱱᱚᱝᱠᱟᱱᱟᱜ ᱟᱯᱰᱮᱴ ᱜᱤᱧ ᱟᱹᱜᱩᱭᱟ᱾ ᱟᱨ ᱚᱠᱟ ᱠᱚ ᱪᱮᱱᱮᱞ ᱨᱮ ᱤᱧ ᱞᱟᱹᱭᱟ ᱚᱱᱟ ᱠᱚ ᱦᱚᱸ ᱥᱟᱵᱥᱠᱨᱟᱭᱤᱵ ᱠᱟᱛᱟ ᱵᱚᱱ ᱯᱮ, ᱟᱯᱮ ᱯᱷᱩᱞ ᱵᱷᱤᱰᱤᱭᱳ ᱩᱥᱟᱹᱨᱟ ᱜᱮᱯᱮ ᱧᱟᱢᱟ ᱟᱨ ᱚᱱᱟ ᱨᱮᱠᱚ ᱟᱯᱞᱳᱰᱟ, ᱟᱯᱮ ᱠᱷᱚᱡ ᱡᱚᱛᱚ ᱠᱷᱚᱡ ᱞᱟᱦᱟ ᱨᱮᱯᱮ ᱧᱟᱢᱟ᱾ ᱴᱷᱤᱠ ᱜᱮᱭᱟ ᱜᱟᱛᱮ ᱠᱚ, ᱟᱯᱮ ᱥᱟᱵᱥᱠᱨᱟᱭᱤᱵ ᱠᱟᱛᱟ ᱵᱚᱱ ᱯᱮ ᱟᱨ ᱡᱚᱛᱚ ᱠᱷᱚᱡ ᱢᱟᱲᱟᱝ ᱨᱮ ᱟᱯᱮ ᱵᱷᱤᱰᱤᱭᱳ ᱯᱮ ᱧᱟᱢᱟ᱾ ᱯᱟᱹᱦᱤᱞ ᱵᱷᱤᱰᱤᱭᱳ ᱫᱚ ᱦᱩᱭᱩᱜ ᱠᱟᱱᱟ ᱳ ᱥᱟᱱᱟᱢ ᱡᱟᱱᱮᱢᱟᱱ᱾ ᱱᱚᱣᱟ ᱥᱮᱨᱮᱧ ᱨᱮᱱ ᱟᱨᱴᱤᱥᱴ ᱫᱚᱠᱤᱱ ᱦᱩᱭᱩᱜ ᱠᱟᱱᱟ ᱵᱤᱵᱟᱥ ᱥᱚᱨᱮᱱ ᱟᱨ ᱥᱟᱶᱛᱮ ᱢᱮᱱᱟᱭ ᱠᱟᱫᱮᱭᱟ ᱯᱨᱤᱭᱟᱝᱠᱟ ᱦᱟᱸᱥᱫᱟ᱾ ᱟᱨ ᱱᱚᱣᱟ ᱫᱚ ᱰᱟᱭᱨᱮᱠᱴ ᱠᱟᱫᱟᱭ ᱨᱟᱢᱥᱤ ᱦᱮᱢᱵᱨᱚᱢ ᱟᱨ ᱯᱨᱚᱰᱭᱩᱥᱟᱨ ᱫᱚ ᱦᱩᱭᱩᱜ ᱠᱟᱱᱟ ᱢᱚᱱᱤᱠᱟ ᱢᱟᱨᱟᱱᱰᱤ᱾ ᱥᱤᱝᱜᱟᱨ ᱟᱨ ᱞᱤᱨᱤᱠᱥ ᱫᱚ ᱦᱩᱭᱩᱜ ᱠᱟᱱᱟ ᱥᱤᱢᱚᱱ ᱢᱩᱨᱢᱩ ᱟᱨ ᱱᱚᱣᱟ ᱫᱚᱠᱚ ᱢᱤᱣᱡᱤᱠ ᱠᱟᱫᱟ ᱥᱮᱠᱚ ᱨᱮᱠᱚᱨᱰᱤᱝ ᱠᱟᱫᱟ CS brothers studio ᱨᱮ᱾ ᱯᱩᱨᱵᱚ ᱨᱮᱱᱟᱜ ᱯᱷᱩᱞ ᱵᱷᱤᱰᱤᱭᱳ ᱫᱚ ᱧᱟᱢᱚᱜᱼᱟ ᱥᱟᱱᱛᱷᱟᱞ ᱤᱱᱰᱤᱭᱟ ᱪᱮᱱᱮᱞ ᱨᱮ᱾ ᱟᱨ ᱡᱩᱫᱤ ᱵᱟᱯᱮ ᱥᱟᱵᱥᱠᱨᱟᱭᱤᱵ ᱠᱟᱜ ᱠᱷᱟᱡ ᱥᱟᱵᱥᱠᱨᱟᱭᱤᱵ ᱠᱟᱛᱟ ᱵᱚᱱ ᱯᱮ ᱟᱨ ᱟᱯᱮ ᱯᱷᱩᱞ ᱵᱷᱤᱰᱤᱭᱳ ᱞᱟᱦᱟ ᱨᱮᱯᱮ ᱧᱟᱢᱟ᱾ ᱫᱚᱥᱟᱨᱟᱜ ᱵᱷᱤᱰᱤᱭᱳ ᱫᱚ ᱦᱩᱭᱩᱜ ᱠᱟᱱᱟ ᱰᱤᱝᱜᱽᱨᱟᱹ ᱠᱚᱲᱟ᱾ ᱟᱨᱴᱤᱥᱴ ᱞᱮᱠᱟᱛᱮ ᱠᱤᱱ ᱠᱟᱹᱢᱤ ᱟᱠᱟᱫᱟ ᱟᱛᱤᱥ ᱴᱩᱰᱩ ᱟᱨ ᱥᱟᱶᱛᱮ ᱢᱮᱱᱟᱭ ᱠᱟᱫᱮᱭᱟ ᱟᱥᱟ ᱠᱤᱨᱚᱱ ᱴᱩᱰᱩ᱾ ᱟᱨ ᱥᱮᱨᱮᱧ ᱫᱚ ᱮᱢ ᱠᱟᱫᱟ ᱥᱟᱭᱟᱢ ᱢᱟᱨᱟᱱᱰᱤ ᱟᱨ ᱨᱮᱥᱢᱟ ᱢᱟᱨᱟᱱᱰᱤ ᱛᱟᱹᱠᱤᱱ ᱠᱤᱱ ᱥᱮᱨᱮᱧ ᱠᱟᱫᱟ᱾ ᱟᱨ ᱰᱟᱭᱨᱮᱠᱴᱚᱨ ᱫᱚ ᱦᱩᱭᱩᱜ ᱠᱟᱱᱟ ᱥᱟᱭᱟᱢ ᱢᱟᱨᱟᱱᱰᱤ ᱜᱮ ᱟᱨ ᱯᱨᱚᱰᱭᱩᱥᱟᱨ ᱫᱚᱭ ᱦᱩᱭᱩᱜ ᱠᱟᱱᱟ ᱵᱤᱥᱣᱚᱡᱤᱛ ᱢᱩᱨᱢᱩ᱾ ᱱᱚᱣᱟ ᱫᱚᱠᱚ ᱢᱤᱣᱡᱤᱠ ᱠᱟᱫᱟ CS brother studio ᱨᱮ ᱟᱨ ᱮᱰᱤᱴ ᱠᱟᱫᱟᱭ ᱰᱤ ᱟᱠᱟᱥ ᱰᱤ ᱢᱟᱨᱟᱱᱰᱤ᱾ ᱟᱨ ᱱᱚᱣᱟ ᱨᱮᱱᱟᱜ ᱯᱷᱩᱞ ᱵᱷᱤᱰᱤᱭᱳ ᱫᱚ ᱧᱟᱢᱚᱜᱼᱟ ᱥᱮᱨᱮᱧ ᱪᱮᱱᱮᱞ ᱨᱮ᱾ ᱚᱱᱟ ᱡᱩᱫᱤ ᱵᱟᱯᱮ ᱥᱟᱵᱥᱠᱨᱟᱭᱤᱵ ᱠᱟᱜ ᱠᱷᱟᱡ ᱥᱟᱵᱥᱠᱨᱟᱭᱤᱵ ᱛᱟᱵᱚᱱ ᱯᱮ, ᱟᱯᱮ ᱚᱱᱟ ᱠᱷᱚᱡ ᱡᱚᱛᱚ ᱠᱷᱚᱡ ᱞᱟᱦᱟ ᱨᱮ ᱯᱷᱩᱞ ᱵᱷᱤᱰᱤᱭᱳ ᱯᱮ ᱧᱟᱢᱟ᱾ ᱟᱨ ᱥᱟᱶᱛᱮ ᱱᱚᱣᱟ ᱪᱮᱱᱮᱞ ᱦᱚᱸ ᱥᱟᱵᱥᱠᱨᱟᱭᱤᱵ ᱠᱟᱛᱟᱵᱚᱱ ᱯᱮ᱾ ᱛᱮᱥᱟᱨᱟᱜ ᱵᱷᱤᱰᱤᱭᱳ ᱫᱚ ᱦᱩᱭᱩᱜ ᱠᱟᱱᱟ ᱞᱟᱭᱞᱟᱢᱚᱱᱤ 3᱾ ᱟᱨ ᱱᱚᱣᱟ ᱨᱮᱱᱟᱜ ᱯᱷᱩᱞ ᱵᱷᱤᱰᱤᱭᱳ ᱛᱚᱵᱮ ᱯᱮ ᱧᱟᱢᱟ ᱥᱴᱮᱯᱷᱟᱱ ᱴᱩᱰᱩ ᱚᱯᱷᱤᱥᱤᱭᱟᱞ ᱪᱮᱱᱮᱞ ᱨᱮᱵᱚᱱ ᱧᱟᱢᱟ᱾ ᱟᱨ ᱡᱩᱫᱤ ᱵᱟᱯᱮ ᱥᱟᱵᱥᱠᱨᱟᱭᱤᱵ ᱠᱟᱜ ᱠᱷᱟᱡ, ᱥᱟᱵᱥᱠᱨᱟᱭᱤᱵ ᱛᱟᱵᱚᱱ ᱯᱮ᱾ ᱥᱟᱶᱛᱮ ᱥᱟᱱᱛᱷᱟᱞᱤ ᱵᱮᱜᱚᱨ ᱚᱯᱷᱤᱥᱤᱭᱟᱞ ᱪᱮᱱᱮᱞ ᱦᱚᱸ ᱥᱟᱵᱥᱠᱨᱟᱭᱤᱵ ᱠᱟᱛᱟᱵᱚᱱ ᱯᱮ᱾ ᱟᱨ ᱟᱯᱮ ᱪᱟᱞᱟᱜ ᱪᱟᱞᱟᱜ ᱛᱩᱞᱩᱡ ᱢᱤᱫᱴᱮᱱ ᱞᱟᱭᱤᱠ ᱫᱚ ᱞᱟᱭᱤᱠ ᱛᱟᱵᱚᱱ ᱯᱮ ᱫᱟᱭᱟ ᱠᱟᱛᱮ᱾ ᱴᱷᱤᱠ ᱜᱮᱭᱟ ᱜᱟᱛᱮ ᱠᱚ, ᱥᱟᱱᱟᱢ ᱠᱚ ᱡᱚᱦᱟᱨ᱾